धनबाद कोयला को लेकर दुनिया में एक अलग स्थान भी रखता है। यहाँ का सीसीएल, बीसीसीएल, ईसीएल, जितना भी कंपनी है, कोल इंडिया कंपनी और प्राइवेट कंपनी सब भी आने लगा। अब यहाँ पर ये लोग आउटसोर्स के माध्यम से प्राइवेट कंपनियों को घुसा करके बाहर से भी लोग मजदूर लाने लगा है अपने मुताबिक। उन लोगों को लगता है कि लोकल लोगों को रखेंगे तो आंदोलन होगा, लेकिन याद रखिएगा, अब उस नीतियों के साथ भी चलना होगा। हमने कानून बनाया है, कोई भी आउटसोर्सिंग जगह हो, वहां पर 75% लोगों को, स्थानीय लोगों को रखना उसका अनिवार्य होगा। ᱡᱚᱦᱟᱨ, ᱟᱯᱮ ᱯᱮ ᱧᱮᱞᱟ ᱥᱟᱱᱟᱢ ᱥᱟᱶᱛᱮ ᱥᱟᱶᱛᱮ ᱤᱧ ᱥᱤᱵ ᱥᱚᱝᱠᱚᱨ ᱢᱩᱨᱢᱩ᱾ ᱛᱮᱦᱮᱧᱟᱜ ᱫᱤᱱᱟᱹᱢ ᱠᱷᱚᱵᱚᱨ ᱞᱟᱹᱜᱤᱫ ᱛᱮ ᱛᱮᱦᱮᱧ ᱟᱨᱦᱚᱸ ᱥᱚᱦᱚᱨ ᱥᱮᱴᱮᱨ ᱛᱟᱵᱚᱱᱟ ᱟᱯᱮ ᱠᱚ ᱛᱟᱞᱟᱨᱮ᱾ ᱟᱥᱚᱜ ᱠᱟᱹᱱᱟᱹᱧ ᱯᱟᱥᱮᱡ ᱟᱯᱮ ᱱᱟᱯᱟᱭ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱮᱦᱮᱧ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱜᱼᱟ ᱮᱦᱚᱵ ᱨᱮ, ᱚᱱᱟ ᱨᱮ ᱡᱟᱦᱟᱸ ᱫᱚ ᱟᱵᱚ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱫᱷᱟᱱᱵᱟᱫᱽ ᱮ ᱥᱮᱴᱮᱨ ᱞᱮᱱᱟ ᱟᱨ ᱚᱱᱟ ᱫᱷᱟᱱᱵᱟᱫᱽ ᱨᱮ ᱱᱚᱰᱮ ᱢᱮᱱ ᱠᱮᱜᱼᱟ ᱡᱮ ᱵᱚᱞᱮ ᱡᱟᱦᱟᱸ ᱛᱤᱱᱟᱹᱜ ᱱᱚᱰᱮ ᱟᱵᱚ ᱯᱷᱮᱠᱴᱨᱤ ᱞᱟᱜᱟᱜᱼᱟ, ᱚᱱᱟᱨᱮ ᱡᱷᱟᱲᱠᱷᱚᱸᱰ ᱨᱮᱱ ᱥᱛᱷᱟᱱᱤᱭᱚ ᱡᱟᱦᱟᱸ ᱭᱩᱣᱚᱠ ᱠᱟᱱᱟ ᱠᱚ, ᱩᱱᱠᱩ 75% ᱱᱚᱠᱨᱤ ᱠᱚ ᱧᱟᱢ ᱢᱟ᱾ ᱟᱨ ᱡᱟᱦᱟᱸ ᱱᱚᱣᱟ ᱯᱮᱥᱟ ᱠᱟᱹᱱᱩᱱ ᱯᱷᱤᱞᱦᱟᱞ ᱤᱧ ᱞᱟᱹᱜᱩ ᱟᱠᱟᱫ, ᱱᱚᱣᱟ ᱫᱚ ᱵᱷᱟᱹᱜᱤ ᱚᱠᱚᱡ ᱛᱮ ᱪᱟᱞᱟᱣ ᱞᱟᱹᱜᱤᱫ ᱟᱯᱮ ᱠᱚ ᱱᱚᱣᱟ ᱨᱮᱭᱟᱜ ᱠᱟᱹᱱᱩᱱ ᱯᱟᱲᱦᱟᱣ ᱛᱟᱵᱚᱱ ᱯᱮ᱾ ᱟᱨ ᱡᱟᱹᱥᱛᱤ ᱫᱚ ᱵᱟᱝ ᱢᱮᱱ ᱠᱟᱛᱮ ᱟᱯᱮ ᱚᱱᱟ ᱵᱷᱤᱰᱤᱭᱳ ᱯᱩᱨᱟᱹ ᱚᱠᱚᱡ ᱛᱮ ᱧᱮᱞ ᱛᱟᱵᱚᱱ ᱯᱮ᱾ ᱟᱨ ᱚᱠᱟ ᱞᱮᱠᱟ ᱯᱮ ᱵᱩᱡᱷᱟᱹᱣᱟ, ᱠᱚᱢᱮᱱᱴ ᱛᱟᱵᱚᱱ ᱯᱮ, ᱞᱟᱭᱤᱠ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱦᱚᱸ ᱥᱮᱭᱟᱨ ᱛᱟᱵᱚᱱ ᱯᱮ᱾ ᱢᱟ ᱮᱱᱠᱷᱟᱱ ᱡᱚᱦᱟᱨ᱾ ᱟᱵᱚᱨᱮᱱ ᱦᱚᱲ ᱦᱚᱯᱚᱱ ᱠᱚ, ᱟᱯᱮ ᱵᱤᱥᱮᱥ ᱨᱩᱯ ᱛᱮ ᱟᱵᱚᱣᱟᱜ ᱠᱟᱹᱱᱩᱱ ᱦᱚᱸ ᱵᱮᱱᱟᱣ ᱮᱱᱟ, ᱯᱮᱥᱟ ᱠᱟᱹᱱᱩᱱ ᱞᱮ ᱞᱟᱹᱜᱩ ᱠᱮᱫᱟ᱾ ᱟᱨᱚ ᱟᱵᱚᱨᱮᱱ ᱢᱟᱹᱡᱷᱤ ᱦᱟᱲᱟᱢ, ᱜᱚᱰᱮᱛ, ᱱᱟᱭᱠᱮ ᱠᱚ ᱟᱨ ᱡᱟᱜᱮ ᱯᱚᱨᱚᱢᱯᱚᱨᱟᱜᱚᱛ ᱥᱟᱢᱟᱡᱤᱠ ᱥᱩᱥᱟᱹᱨᱤᱭᱟᱹ ᱠᱚ, ᱟᱵᱚᱣᱟᱜ ᱜᱨᱟᱢ ᱥᱚᱵᱷᱟ ᱟᱨ ᱡᱟᱜᱮ ᱟᱵᱚᱣᱟᱜ ᱟᱹᱨᱤᱪᱟᱹᱞᱤ ᱨᱮᱭᱟᱜ ᱠᱟᱛᱷᱟ ᱠᱚ ᱢᱮᱱᱟᱜᱼᱟ, ᱚᱱᱟ ᱠᱚ ᱢᱚᱡᱽ ᱛᱮ ᱠᱮᱴᱮᱡ ᱞᱟᱹᱜᱤᱫ ᱱᱚᱣᱟ ᱯᱮᱥᱟ ᱠᱟᱹᱱᱩᱱ ᱦᱚᱸᱞᱮ ᱵᱮᱱᱟᱣ ᱠᱮᱫᱟ᱾ ᱚᱱᱟ ᱯᱟᱲᱦᱟᱣ ᱯᱮ, ᱵᱩᱡᱷᱟᱹᱣ ᱯᱮ᱾ ᱱᱚᱣᱟ ᱠᱟᱹᱱᱩᱱ ᱵᱟᱠᱷᱨᱟ ᱟᱛᱳ ᱟᱛᱳ ᱨᱮ ᱵᱟᱹᱭᱥᱤ ᱫᱩᱲᱩᱵ ᱯᱮ᱾ ᱱᱚᱣᱟ ᱪᱮᱫ ᱠᱟᱹᱱᱩᱱ ᱠᱟᱱᱟ, ᱱᱚᱣᱟ ᱠᱟᱹᱱᱩᱱ ᱵᱩᱡᱷᱟᱹᱣ ᱯᱮ᱾ ᱪᱮᱫᱟᱜ ᱢᱮᱱᱛᱮ ᱟᱵᱚ ᱵᱩᱫᱽᱫᱷᱤ ᱟᱹᱠᱤᱞ ᱠᱚᱢ ᱛᱟᱦᱮᱱ ᱠᱟᱱ ᱛᱟᱵᱚᱱᱟ, ᱟᱨ ᱚᱱᱟ ᱪᱚᱞᱛᱮ ᱛᱮᱵᱚᱱ ᱮᱲᱮᱜ ᱠᱟᱱᱟ᱾ ᱟᱭᱤᱱ ᱠᱟᱹᱱᱩᱱ ᱡᱟᱜᱮ ᱢᱮᱱᱟᱜᱼᱟ, ᱚᱱᱟ ᱵᱩᱡᱷᱟᱹᱣ ᱡᱟᱹᱨᱩᱨᱤ ᱜᱮᱭᱟ᱾ ᱛᱚᱵᱮ ᱜᱮ ᱵᱮᱥ ᱵᱟᱹᱲᱤᱡ ᱡᱤᱱᱤᱥ ᱟᱵᱚ ᱵᱚᱱ ᱪᱤᱱᱦᱟᱹᱣ ᱫᱟᱲᱮᱭᱟᱜᱼᱟ ᱟᱨ ᱵᱚᱱ ᱨᱚᱲ ᱫᱟᱲᱮᱭᱟᱜᱼᱟ᱾ ᱟᱭᱢᱟ ᱠᱟᱹᱱᱩᱱ ᱱᱚᱣᱟ ᱫᱤᱥᱚᱢ ᱞᱟᱹᱜᱤᱫ ᱵᱟᱹᱭ ᱵᱟᱹᱭ ᱛᱮᱞᱮ ᱵᱮᱱᱟᱣᱟ, ᱟᱨ ᱱᱚᱝᱠᱟ ᱠᱤ ᱱᱚᱣᱟ ᱫᱤᱥᱚᱢ ᱨᱮᱱ ᱟᱵᱚ ᱦᱚᱲ ᱦᱚᱯᱚᱱ ᱠᱚᱵᱚᱱ ᱠᱮᱴᱮᱡᱚᱜ ᱢᱟ, ᱥᱟᱢᱟᱡᱤᱠ ᱨᱩᱯ ᱛᱮᱵᱚᱱ ᱠᱮᱴᱮᱡᱚᱜ ᱢᱟ, ᱟᱨᱛᱷᱤᱠ ᱨᱩᱯ ᱛᱮ ᱯᱚᱭᱥᱟ ᱠᱚᱲᱤ ᱛᱮᱵᱚᱱ ᱠᱮᱴᱮᱡᱚᱜ ᱢᱟ, ᱚᱞᱚᱜ ᱯᱟᱲᱦᱟᱜ ᱛᱮᱵᱚᱱ ᱠᱮᱴᱮᱡᱚᱜ ᱢᱟ, ᱛᱚᱵᱮ ᱜᱮ ᱱᱚᱣᱟ ᱫᱤᱥᱚᱢ ᱫᱚ ᱢᱚᱡᱽ ᱛᱮ ᱪᱟᱞᱟᱣ ᱵᱮᱱᱟᱣ ᱫᱟᱲᱮᱭᱟᱜᱼᱟ ᱵᱚᱱ᱾ ᱚᱱᱟᱛᱮ ᱟᱨᱚᱧ ᱢᱮᱱᱟ ᱠᱤ ᱛᱷᱚᱲᱟ ᱚᱞᱚᱜ ᱯᱟᱲᱦᱟᱜ ᱥᱮᱱ ᱜᱤᱫᱟᱹᱨ ᱠᱚ ᱢᱚᱡᱽ ᱛᱮ ᱯᱟᱲᱦᱟᱣ ᱚᱞ ᱦᱚᱪᱚ ᱠᱚᱯᱮ᱾ ᱟᱨ ᱱᱚᱣᱟ ᱦᱟᱺᱰᱤ ᱯᱟᱹᱣᱨᱟᱹ ᱨᱮᱭᱟᱜ ᱡᱚ ᱵᱟᱡᱟᱨ ᱠᱟᱱᱟ, ᱚᱱᱟ ᱵᱟᱡᱟᱨ ᱫᱚ ᱛᱷᱚᱲᱟ ᱵᱚᱱᱫᱚᱭ ᱯᱮ᱾ ᱟᱵᱚ ᱦᱚᱲ ᱜᱮ ᱦᱟᱺᱰᱤ ᱯᱟᱹᱣᱨᱟᱹ ᱧᱩ ᱠᱟᱛᱮ ᱟᱭ ᱥᱚᱲᱚᱠ ᱠᱚᱨᱮ ᱠᱚ ᱮᱠᱥᱤᱰᱮᱱᱴ ᱵᱟᱲᱟ ᱠᱟᱛᱮ ᱠᱚ ᱜᱩᱡᱩᱜ ᱠᱟᱱ ᱛᱟᱵᱚᱱᱟ᱾ ᱵᱟᱹᱭ ᱵᱟᱹᱭ ᱛᱮ ᱥᱟᱱᱟᱢ ᱠᱚ ᱪᱟᱵᱟ ᱩᱛᱟᱹᱨᱚᱜᱼᱟ᱾ ᱚᱱᱟᱛᱮ ᱱᱚᱣᱟ ᱟᱵᱚᱣᱟᱜ ᱵᱚᱸᱜᱟ ᱯᱟᱹᱨᱣᱟᱹ ᱡᱤᱱᱤᱥ ᱵᱟᱡᱟᱨ ᱵᱚᱱ ᱟᱹᱜᱩᱭᱮᱫ ᱛᱮ ᱟᱵᱚᱣᱟᱜ ᱥᱚᱢᱟᱡᱽ ᱠᱚ ᱵᱟᱹᱲᱤᱡᱚᱜ ᱠᱟᱱ ᱛᱟᱵᱚᱱ᱾ ᱱᱚᱣᱟ ᱠᱚ ᱵᱟᱹᱜᱤ ᱯᱮ᱾ ᱟᱯᱮ ᱢᱤᱫ ᱫᱷᱟᱣ ᱱᱚᱣᱟ ᱠᱳᱥᱤᱥ ᱯᱮ, ᱧᱮᱞ ᱟᱯᱮ ᱛᱤᱱᱟᱹᱜ ᱪᱟᱬ ᱛᱮ ᱟᱵᱚᱣᱟᱜ ᱥᱟᱱᱟᱢ ᱡᱤᱱᱤᱥ ᱢᱚᱡᱽ ᱛᱮ ᱵᱮᱱᱟᱣ ᱩᱛᱟᱹᱨᱚᱜᱼᱟ, ᱵᱮᱱᱟᱣ ᱤᱫᱤᱜᱼᱟ᱾